ᱥᱟᱱᱟᱢ ᱠᱚᱜᱮ ᱡᱚᱦᱟᱨ ᱟᱨ ᱡᱚᱛᱚ ᱠᱚᱜᱮ ᱥᱟᱹᱜᱩᱱ ᱥᱮᱛᱟᱜ᱾ ᱟᱵᱚᱣᱟᱜ ᱱᱚᱣᱟ ᱜᱚᱲᱚ ᱥᱚᱯᱚᱦᱚᱫ ᱟᱠᱷᱲᱟ ᱪᱮᱱᱮᱞ ᱨᱮ ᱡᱚᱛᱚ ᱠᱚᱜᱮᱧ ᱥᱟᱹᱜᱩᱱ ᱫᱟᱨᱟᱢᱮᱫ ᱯᱮᱭᱟ᱾ ᱟᱨ ᱛᱮᱦᱮᱧᱟᱜ ᱵᱞᱚᱜ ᱵᱷᱤᱰᱤᱭᱳ ᱨᱮᱫᱚ ᱡᱟᱦᱟᱸ ᱛᱤᱱᱟᱹᱜ ᱠᱩᱠᱞᱤ ᱵᱚᱱ ᱫᱚᱦᱚ ᱞᱮᱫᱟ, ᱚᱱᱟ ᱵᱷᱤᱛᱤᱨ ᱠᱷᱚᱱ ᱠᱤᱪᱷᱤ ᱜᱟᱱ ᱠᱩᱠᱞᱤ ᱨᱮᱱᱟᱜ ᱛᱮᱞᱟᱧ ᱮᱢᱚᱜᱼᱟ᱾ ᱟᱫᱚ ᱧᱮᱧᱮᱞᱤᱭᱟᱹ ᱵᱚᱭᱦᱟ ᱢᱤᱥᱤ ᱠᱚ, ᱟᱵᱚᱨᱮᱱ ᱜᱟᱛᱮ ᱠᱚ ᱥᱟᱱᱟᱢ ᱠᱚ, ᱚᱱᱟ ᱵᱷᱤᱛᱤᱨ ᱠᱷᱚᱱ ᱛᱤᱱᱟᱹᱜ ᱦᱚᱲ ᱯᱮ ᱠᱚᱢᱮᱱᱴ ᱞᱮᱫᱟ ᱪᱮ, "ᱫᱟᱫᱟ, ᱟᱯᱮ ᱟᱹᱛᱩ ᱫᱚ ᱚᱠᱟᱨᱮ? ᱪᱮᱫ ᱮᱢ ᱚᱞᱚᱜ ᱠᱟᱱᱟ? ᱚᱠᱟᱨᱮᱢ ᱚᱞᱚᱜ ᱠᱟᱱᱟ? ᱟᱨ ᱪᱮᱫ ᱛᱟᱢ ᱧᱩᱛᱩᱢ?" ᱟᱹᱰᱤ ᱰᱷᱮᱨ ᱠᱩᱠᱞᱤ ᱯᱮ ᱫᱚᱦᱚ ᱞᱮᱫᱟ᱾ ᱟᱫᱚ ᱟᱯᱮ ᱠᱚ ᱵᱟᱲᱟᱭ ᱞᱟᱹᱜᱤᱫ ᱛᱤᱧ ᱞᱟᱹᱭ ᱥᱚᱫᱚᱨ ᱟᱯᱮ ᱠᱟᱱᱟ ᱡᱮ ᱵᱟᱝᱟ ᱛᱟᱵᱚᱱ ᱱᱚᱣᱟ ᱡᱚᱛᱚ ᱠᱟᱛᱷᱟ ᱨᱮᱱᱟᱜ ᱛᱩᱯᱞᱤᱧ ᱮᱢᱚᱜᱼᱟ, ᱢᱮᱱᱠᱷᱟᱱ ᱚᱱᱟ ᱞᱟᱹᱜᱤᱫ ᱛᱮ ᱢᱤᱫᱴᱤᱡ ᱴᱟᱨᱜᱮᱴ ᱤᱧ ᱫᱚᱦᱚ ᱟᱠᱟᱫᱼᱟ᱾ ᱴᱟᱨᱜᱮᱴ ᱫᱚ ᱩᱱᱟᱹᱜ ᱦᱟᱨᱰ ᱫᱚ ᱵᱟᱝ ᱠᱟᱱᱟ᱾ ᱡᱩᱫᱤ ᱟᱯᱮ ᱠᱚᱯᱮ ᱜᱚᱲᱚ ᱟᱹᱫᱤᱧᱟ, ᱡᱩᱫᱤ ᱟᱯᱮ ᱠᱚ ᱥᱟᱯᱳᱨᱴ ᱯᱮ ᱮᱢᱟ ᱫᱤᱧᱟ, ᱮᱱᱠᱷᱟᱱ ᱟᱹᱰᱤ ᱞᱚᱜᱚᱱ ᱚᱱᱟ ᱴᱟᱨᱜᱮᱴ ᱦᱚᱸ ᱯᱩᱨᱟᱹᱜᱼᱟ, ᱥᱟᱶᱛᱮ ᱟᱯᱮᱭᱟᱜ ᱠᱩᱠᱞᱤ ᱨᱮᱱᱟᱜ ᱛᱮᱞᱟ ᱤᱧ ᱛᱩᱨᱟᱹᱱᱛ ᱤᱧ ᱮᱢᱚᱜᱼᱟ᱾ ᱟᱨ ᱴᱟᱨᱜᱮᱴ ᱫᱚ ᱚᱱᱠᱟ ᱫᱚ ᱪᱮᱫ ᱦᱚᱸ ᱵᱟᱝᱟ ᱛᱟᱵᱚᱱ᱾ ᱡᱚᱛᱚ ᱦᱚᱲᱟᱜ ᱜᱮ ᱞᱟᱭᱤᱯᱷ ᱨᱮ ᱢᱤᱫᱴᱤᱡ ᱢᱤᱫᱴᱤᱡ ᱴᱟᱨᱜᱮᱴ ᱛᱟᱦᱮᱱᱟ᱾ ᱤᱧᱟᱹᱜ ᱦᱚᱸ ᱚᱱᱠᱟ ᱜᱮ ᱢᱤᱫᱴᱤᱡ ᱦᱩᱰᱤᱧ ᱫᱷᱟᱨᱟ, ᱡᱩᱫᱤ ᱟᱯᱮ ᱠᱚᱯᱮ ᱜᱚᱲᱚ ᱟᱹᱧᱟ, ᱮᱱᱠᱷᱟᱱ ᱫᱚ ᱟᱹᱰᱤ ᱦᱩᱰᱤᱧ ᱫᱷᱟᱨᱟ ᱴᱟᱨᱜᱮᱴ ᱢᱮᱱᱟᱜᱼᱟ ᱪᱮ ᱵᱟᱝᱟ ᱡᱟᱦᱟᱸ ᱛᱤᱥ ᱟᱵᱚᱣᱟᱜ ᱱᱚᱣᱟ ᱜᱚᱲᱚ ᱥᱚᱯᱚᱦᱚᱫ ᱟᱠᱷᱲᱟ ᱪᱮᱱᱮᱞ ᱨᱮ 10,000, 10K subscriber ᱠᱚ ᱯᱩᱨᱟᱹᱜᱼᱟ, ᱤᱱᱟᱹ ᱦᱤᱞᱳᱜ ᱤᱧ ᱤᱧᱟᱹᱜ ᱯᱟᱨᱥᱚᱱᱟᱞ ᱞᱟᱭᱤᱯᱷ ᱵᱤᱥᱚᱭ ᱛᱮ ᱡᱚᱛᱚᱣᱟᱜ ᱤᱧ ᱞᱟᱹᱭ ᱥᱚᱫᱚᱨ ᱟᱯᱮᱭᱟ᱾ ᱟᱯᱮᱭᱟᱜ ᱠᱩᱠᱞᱤ ᱡᱟᱦᱟᱸ ᱛᱟᱦᱮᱱᱟ, ᱚᱱᱟ ᱦᱚᱸᱧ ᱞᱟᱹᱭ ᱥᱚᱫᱚᱨ ᱟᱯᱮᱭᱟ᱾ ᱱᱚᱣᱟ ᱫᱚ ᱤᱧ ᱥᱮᱫ ᱠᱷᱚᱱᱟᱜ ᱯᱨᱚᱢᱤᱥ ᱛᱟᱦᱮᱱ ᱠᱟᱱᱟ᱾ ᱟᱨ ᱫᱚᱲᱦᱟ ᱢᱮᱢᱮᱱ ᱞᱟᱹᱜᱤᱫ ᱢᱚᱣᱠᱟ ᱫᱚ ᱟᱯᱮ ᱫᱚ ᱵᱟᱝ ᱤᱧ ᱮᱢᱟ ᱯᱮᱭᱟ ᱱᱟᱦᱟᱜ᱾ ᱪᱮᱫᱟᱜ ᱪᱮ ᱤᱧ ᱢᱤᱫ ᱫᱷᱟᱣ ᱯᱮ ᱞᱟᱹᱭ ᱟᱹᱫᱤᱧᱟ, ᱢᱟᱱᱮ ᱚᱱᱟ ᱠᱟᱛᱷᱟ ᱫᱚ ᱤᱧ ᱫᱚ ᱵᱚᱦᱚᱜ ᱨᱮ ᱛᱤᱧ ᱥᱮᱴ ᱩᱛᱟᱹᱨ ᱮᱱᱟ᱾ ᱟᱨ ᱡᱟᱦᱟᱸ ᱛᱤᱥ ᱱᱚᱣᱟ ᱴᱟᱨᱜᱮᱴ ᱯᱩᱨᱟᱹᱜᱼᱟ, ᱡᱟᱦᱟᱸ ᱛᱤᱥ 10K ᱠᱚ ᱯᱩᱨᱟᱹᱜᱼᱟ, ᱤᱱᱟᱹ ᱦᱤᱞᱳᱜ ᱜᱮ ᱤᱧ ᱥᱮᱫ ᱛᱮ ᱢᱤᱫᱴᱤᱡ ᱵᱷᱤᱰᱤᱭᱳ ᱵᱮᱱᱟᱣ ᱠᱟᱛᱮ ᱡᱚᱛᱚᱣᱟᱜ ᱠᱩᱠᱞᱤ ᱨᱮᱱᱟᱜ ᱛᱮᱞᱟ ᱧᱟᱢᱚᱜᱼᱟ᱾ ᱤᱱᱟᱹᱜ ᱫᱷᱟᱹᱵᱤᱡ ᱛᱮ ᱟᱯᱮ ᱪᱮᱫ ᱠᱚᱯᱮ ᱠᱩᱞᱤᱭᱤᱧᱟ, ᱪᱮᱫ ᱠᱚ ᱵᱟᱰᱟᱭ ᱥᱟᱱᱟᱭᱮᱫ ᱯᱮᱭᱟ, ᱠᱚᱢᱮᱱᱴ ᱢᱟᱫᱽᱫᱷᱚᱢ ᱛᱮ ᱞᱟᱹᱭᱟᱹᱧ ᱯᱮ, ᱤᱧ ᱡᱚᱛᱚᱣᱟᱜ ᱠᱟᱛᱷᱟ ᱨᱮᱱᱟᱜ ᱛᱮᱞᱟ ᱤᱱᱟᱹ ᱦᱤᱞᱳᱜ ᱤᱧ ᱮᱢᱚᱜᱼᱟ᱾ ᱟᱨ ᱛᱟᱵᱚᱱ ᱜᱟᱛᱮ ᱠᱚ, ᱟᱞᱚ ᱯᱮ ᱟᱹᱲᱤᱥᱚᱜᱼᱟ ᱡᱮ ᱵᱟᱝᱟ ᱫᱟᱫᱟ ᱫᱚ ᱮᱦᱚᱵ ᱠᱷᱚᱱ ᱜᱮ ᱱᱚᱝᱠᱟᱭ ᱵᱟᱭ ᱞᱟᱹᱭ ᱟᱞᱮ ᱠᱟᱱᱟ, ᱵᱟᱠᱷᱟᱱ ᱟᱞᱮᱭᱟᱜ ᱠᱩᱠᱞᱤ ᱨᱮᱱᱟᱜ ᱛᱮᱞᱟ ᱵᱟᱭ ᱮᱢᱚᱜ ᱠᱟᱱᱟ᱾ ᱚᱱᱟ ᱠᱟᱛᱷᱟ ᱫᱚ ᱵᱟᱝ ᱠᱟᱱᱟ ᱛᱟᱵᱚᱱ᱾ ᱡᱚᱛᱚ ᱦᱚᱲᱟᱜ ᱜᱮ ᱢᱤᱫᱴᱤᱡ ᱢᱤᱫᱴᱤᱡ ᱴᱟᱨᱜᱮᱴ ᱛᱟᱦᱮᱱᱟ᱾ ᱚᱱᱟ ᱞᱮᱠᱟ ᱤᱧᱟᱹᱜ ᱦᱚᱸ ᱢᱤᱫᱴᱤᱡ ᱴᱟᱨᱜᱮᱴ ᱢᱮᱱᱟᱜᱼᱟ, ᱦᱩᱰᱤᱧ ᱫᱷᱟᱨᱟ ᱴᱟᱨᱜᱮᱴ᱾ ᱟᱯᱮ ᱠᱚ ᱡᱩᱫᱤ ᱯᱮ ᱡᱩᱲᱟᱹᱣ ᱮᱱᱟ, ᱟᱯᱮ ᱠᱚ ᱡᱩᱫᱤ ᱯᱮ ᱜᱚᱲᱚ ᱟᱹᱫᱤᱧᱟ, 2 ᱫᱤᱱ ᱛᱮᱦᱚᱸ ᱯᱩᱨᱟᱹᱜ ᱜᱮᱭᱟ᱾ ᱢᱮᱱᱠᱷᱟᱱ ᱟᱯᱮ ᱪᱮᱛᱟᱱ ᱨᱮ ᱰᱤᱯᱮᱱᱰ᱾ ᱟᱯᱮ ᱡᱟᱦᱟᱸ ᱞᱮᱠᱟ ᱜᱚᱲᱚ ᱥᱚᱯᱚᱦᱚᱫ ᱯᱮ ᱤᱢᱟᱹᱧᱟ, ᱟᱯᱮ ᱡᱟᱦᱟᱸ ᱞᱮᱠᱟ ᱯᱮ ᱥᱟᱯᱳᱨᱴ ᱤᱧᱟ, ᱚᱱᱟ ᱦᱤᱥᱟᱹᱵ ᱛᱮᱜᱮ ᱡᱚᱛᱚᱣᱟᱜ ᱦᱩᱭᱩᱜᱼᱟ᱾ ᱟᱨ ᱤᱧ ᱢᱟᱧ ᱢᱮᱦᱱᱚᱛ ᱜᱮᱭᱟ, ᱵᱟᱝ ᱢᱮᱦᱱᱚᱛ ᱠᱟᱛᱮ ᱫᱚ ᱜᱚᱲᱚ ᱥᱚᱯᱚᱦᱚᱫ ᱫᱚ ᱤᱧ ᱦᱚᱸ ᱵᱟᱹᱧ ᱫᱚᱨᱠᱟᱨᱚᱜ ᱠᱟᱱ ᱜᱮᱭᱟ, ᱤᱧᱟᱹᱜ ᱦᱚᱸ ᱢᱮᱦᱱᱚᱛ ᱫᱚᱨᱠᱟᱨ ᱜᱮ᱾ ᱟᱨ ᱤᱧ ᱦᱚᱸ ᱱᱚᱝᱠᱟᱧ ᱠᱩᱨᱩᱢᱩᱴᱩᱧ ᱪᱷᱩᱴᱟᱹᱣ ᱠᱚᱜᱼᱟ, ᱥᱚᱢᱚᱭ ᱦᱤᱡᱩᱜᱼᱟ, ᱟᱯᱮ ᱦᱚᱸᱯᱮ ᱥᱮᱴᱮᱨ ᱠᱟᱹᱧᱟ ᱚᱱᱟ ᱡᱟᱭᱜᱟ ᱨᱮ, ᱟᱨ ᱤᱧ ᱦᱚᱸ ᱟᱯᱮᱭᱟᱜ ᱠᱩᱠᱞᱤ ᱨᱮᱱᱟᱜ ᱛᱮᱞᱟᱧ ᱮᱢᱚᱜᱼᱟ᱾ ᱠᱤᱪᱷᱩ ᱜᱟᱱ ᱡᱤᱱᱤᱥ ᱫᱚ ᱚᱱᱠᱟ ᱥᱟᱥᱯᱮᱱᱥ ᱞᱮᱠᱟ ᱜᱮ ᱛᱟᱦᱮᱸ ᱦᱟᱛᱟᱲᱚᱜ ᱢᱟ᱾ ᱟᱨ ᱡᱟᱦᱟᱸ ᱛᱤᱥ ᱥᱚᱢᱚᱭ ᱥᱮᱴᱮᱨ ᱞᱮᱱᱠᱷᱟᱱ ᱤᱧ ᱛᱮᱜᱮᱧ ᱞᱟᱹᱭ ᱥᱚᱫᱚᱨᱚᱜᱼᱟ ᱱᱟᱦᱟᱜ ᱡᱚᱛᱚᱣᱟᱜ᱾ ᱟᱨ ᱡᱟᱦᱟᱸ ᱛᱤᱱᱟᱹᱜ ᱠᱩᱠᱞᱤ ᱡᱩᱫᱤ ᱟᱯᱮᱭᱟᱜ ᱱᱤᱛᱚᱜ ᱦᱚᱸ ᱢᱮᱱᱟᱜ ᱜᱮᱭᱟ, ᱚᱱᱟ ᱠᱩᱠᱞᱤ ᱠᱚ ᱟᱯᱮ ᱠᱚᱢᱮᱱᱴ ᱨᱮ ᱚᱞ ᱫᱚᱦᱚᱭ ᱯᱮ, ᱟᱨ ᱚᱱᱟ ᱠᱚ ᱤᱧ ᱯᱟᱲᱦᱟᱣ ᱠᱟᱛᱮ ᱡᱚᱛᱚᱣᱟᱜ ᱱᱳᱴᱤᱥ ᱠᱟᱛᱮ ᱤᱧ ᱫᱚᱦᱚᱭᱟ᱾ ᱟᱨ ᱥᱚᱢᱚᱭ ᱥᱮᱴᱮᱨ ᱞᱮᱱᱠᱷᱟᱱ ᱡᱚᱛᱚ ᱠᱟᱛᱷᱟ ᱨᱮᱱᱟᱜ ᱠᱩᱠᱞᱤ ᱤᱧ ᱥᱮᱫ ᱠᱷᱚᱱᱟᱜ ᱛᱮᱞᱟᱧ ᱮᱢᱚᱜᱼᱟ᱾ ᱛᱚᱵᱮ ᱜᱟᱛᱮ ᱠᱚ, ᱚᱱᱟᱜᱮ ᱛᱮᱦᱮᱧᱟᱜ ᱵᱷᱤᱰᱤᱭᱳ ᱨᱮᱫᱚ ᱢᱮᱱ ᱡᱤᱱᱤᱥ ᱛᱟᱦᱮᱸ ᱞᱮᱱᱟ᱾ ᱟᱨ ᱱᱚᱜᱼᱚ ᱱᱚᱣᱟ ᱞᱟᱹᱜᱤᱫ ᱛᱮᱜᱮ ᱱᱚᱣᱟ ᱵᱷᱤᱰᱤᱭᱳ ᱫᱚᱧ ᱵᱮᱱᱟᱣ ᱞᱮᱫᱟ᱾ ᱟᱹᱰᱤ ᱦᱚᱲ ᱯᱮ ᱠᱚᱢᱮᱱᱴ ᱠᱮᱜᱼᱟ ᱡᱮ ᱚᱠᱟᱨᱮ ᱟᱹᱛᱩ, ᱚᱠᱟᱨᱮᱢ ᱚᱞᱚᱜ ᱠᱟᱱᱟ, ᱪᱮᱫ ᱛᱟᱢ ᱧᱩᱛᱩᱢ᱾ ᱤᱧ ᱦᱚᱸ ᱠᱟᱹᱴᱤᱡ ᱫᱷᱟᱨᱟ ᱢᱮᱦᱱᱚᱛ ᱧᱚᱜ ᱦᱚᱪᱚᱧ ᱯᱮ, ᱤᱧ ᱦᱚᱸ ᱱᱟᱥᱮ ᱫᱷᱟᱨᱟ ᱠᱩᱨᱩᱢᱩᱴᱩ ᱪᱷᱩᱴᱟᱹᱣ ᱧᱚᱜ ᱦᱚᱪᱚᱧ ᱯᱮ, ᱟᱨ ᱥᱟᱶᱛᱮ ᱟᱯᱮᱭᱟᱜ ᱥᱟᱯᱳᱨᱴ ᱦᱚᱸ ᱫᱚᱨᱠᱟᱨ ᱜᱮ᱾ ᱛᱟᱵᱚᱱ ᱜᱟᱛᱮ ᱠᱚ, ᱡᱟᱦᱟᱸ ᱛᱤᱥ 10,000 ᱥᱟᱵᱥᱠᱨᱟᱭᱵᱚᱨ, ᱢᱟᱱᱮ 10,000 ᱧᱮᱧᱮᱞᱤᱭᱟᱹ ᱜᱟᱛᱮ ᱠᱚᱵᱚᱱ ᱡᱩᱲᱟᱹᱣᱟ ᱟᱵᱚᱣᱟᱜ ᱱᱚᱣᱟ ᱜᱚᱲᱚ ᱥᱚᱯᱚᱦᱚᱫ ᱟᱠᱷᱲᱟ ᱪᱮᱱᱮᱞ ᱨᱮ, ᱤᱱᱟᱹ ᱦᱤᱞᱳᱜ ᱡᱚᱛᱚᱣᱟᱜ ᱠᱩᱠᱞᱤ ᱨᱮᱱᱟᱜ ᱛᱮᱞᱟ ᱤᱧᱤᱧ ᱫᱚᱦᱚᱭᱟ᱾ ᱟᱨ ᱤᱱᱟᱹᱜ ᱫᱷᱟᱹᱵᱤᱡ ᱛᱮ ᱱᱟᱥᱮ ᱛᱟᱺᱜᱤ ᱧᱚᱜᱤᱧ ᱯᱮ, ᱤᱧᱟᱹᱜ ᱦᱚᱸ ᱠᱤᱪᱷᱩ ᱜᱟᱱ ᱴᱟᱨᱜᱮᱴ ᱢᱮᱱᱟᱜᱼᱟ, ᱚᱱᱟ ᱴᱟᱨᱜᱮᱴ ᱫᱷᱟᱹᱵᱤᱡ ᱛᱮ ᱥᱮᱴᱮᱨ ᱦᱚᱪᱚᱧ ᱯᱮ᱾ ᱤᱧᱟᱹᱜ ᱴᱟᱨᱜᱮᱴ ᱥᱮᱴᱮᱨ ᱥᱟᱶᱛᱮ ᱟᱯᱮᱭᱟᱜ ᱠᱩᱠᱞᱤ ᱨᱮᱱᱟᱜ ᱛᱮᱞᱟ ᱦᱚᱸᱧ ᱫᱚᱦᱚᱭᱟ᱾ ᱟᱨ ᱢᱚᱱᱮ ᱠᱚ ᱡᱤᱣᱤ ᱠᱚ ᱟᱞᱚᱯᱮ ᱠᱟᱹᱦᱤᱥ ᱛᱟᱵᱚᱱᱟ, ᱟᱞᱚᱯᱮ ᱟᱹᱲᱤᱥ ᱛᱟᱵᱚᱱᱟ᱾ ᱟᱨ ᱤᱧ ᱢᱤᱱᱟᱹᱧᱟ, ᱢᱟᱱᱮ ᱟᱯᱮᱭᱟᱜ ᱚᱱᱠᱟᱱ ᱠᱩᱠᱞᱤ ᱵᱟᱭ ᱦᱤᱡᱩᱜᱼᱟ ᱡᱟᱦᱟᱸ ᱨᱮᱱᱟᱜ ᱛᱮᱞᱟ ᱤᱧ ᱵᱟᱹᱧ ᱮᱢᱟ᱾ ᱡᱚᱛᱚ ᱠᱩᱠᱞᱤ ᱨᱮᱱᱟᱜ ᱛᱮᱞᱟᱧ ᱮᱢᱚᱜᱼᱟ, ᱠᱷᱟᱹᱞᱤ ᱠᱟᱹᱴᱤᱡ ᱫᱷᱟᱨᱟ ᱥᱚᱢᱚᱭ ᱛᱟᱺᱜᱤ ᱧᱚᱜ ᱯᱮ, ᱤᱧᱟᱹᱜ ᱦᱚᱸ ᱢᱤᱫᱴᱤᱡ ᱴᱟᱨᱜᱮᱴ ᱯᱩᱨᱟᱹᱣ ᱦᱚᱪᱚᱣᱟᱜ ᱯᱮ᱾ ᱟᱨ ᱚᱱᱟ ᱞᱟᱹᱜᱤᱫ ᱛᱮ ᱛᱤᱱᱟᱹᱜ ᱥᱚᱢᱚᱭ ᱞᱟᱜᱟᱜᱼᱟ, ᱛᱤᱱᱟᱹᱜ ᱫᱤᱱ ᱞᱟᱜᱟᱜᱼᱟ, ᱚᱱᱟ ᱢᱟ ᱛᱟᱵᱚᱱ ᱵᱟᱹᱧ ᱢᱮᱱ ᱫᱟᱲᱮᱭᱟᱜ ᱠᱟᱱᱟ᱾ ᱡᱩᱫᱤ ᱟᱯᱮᱭᱟᱜ ᱜᱚᱲᱚ ᱥᱚᱯᱚᱦᱚᱫ ᱛᱟᱦᱮᱱᱟ, ᱮᱱᱠᱷᱟᱱ ᱟᱹᱰᱤ ᱞᱚᱜᱚᱱ, ᱟᱹᱰᱤ ᱞᱚᱜᱚᱱ, ᱢᱮᱱᱠᱷᱟᱱ ᱟᱹᱰᱤ ᱞᱚᱜᱚᱱ ᱜᱮ ᱥᱮᱴᱮᱨᱚᱜᱼᱟ᱾ ᱟᱨ ᱤᱧ ᱦᱚᱸ ᱱᱚᱛᱮ ᱢᱮᱦᱱᱚᱛᱤᱧ ᱫᱚᱦᱚᱭ ᱜᱮᱭᱟ, ᱤᱧ ᱦᱚᱸ ᱱᱚᱛᱮ ᱦᱟᱨᱰᱣᱟᱨᱠ ᱧᱚᱜ ᱜᱤᱭᱟᱹᱧ, ᱵᱟᱝᱠᱷᱟᱱ ᱵᱟᱭ ᱜᱟᱱᱚᱜᱼᱟ᱾ ᱵᱤᱱᱟᱹ ᱦᱟᱨᱰᱣᱟᱨᱠ ᱛᱮ ᱪᱮᱫ ᱡᱤᱱᱤᱥ ᱦᱚᱸ ᱵᱟᱭ ᱥᱟᱠᱥᱮᱥ ᱟᱠᱟᱱᱟ᱾ ᱟᱨ ᱡᱩᱫᱤ ᱦᱚᱸ ᱥᱟᱠᱥᱮᱥ ᱟᱠᱟᱱᱟ, ᱚᱱᱟ ᱥᱟᱠᱥᱮᱥ ᱨᱮᱱᱟᱜ ᱫᱚ ᱪᱮᱫ ᱦᱚᱸ ᱵᱷᱮᱞᱩ ᱵᱟᱹᱱᱩᱜᱼᱟ᱾ ᱛᱚᱵᱮ ᱚᱱᱟ ᱞᱮᱠᱟ ᱠᱟᱛᱷᱟ ᱠᱚ ᱛᱟᱵᱚᱱ, ᱡᱟᱹᱥᱛᱤ ᱜᱮᱭᱟᱱ ᱵᱟᱹᱧ ᱮᱢᱚᱜᱼᱟ, ᱤᱧ ᱦᱚᱸ ᱦᱩᱰᱤᱧ ᱢᱚᱪᱟᱛᱮ ᱢᱟᱨᱟᱝ ᱠᱟᱛᱷᱟ ᱵᱟᱭ ᱥᱚᱵᱷᱟᱜ ᱠᱟᱱᱟ, ᱟᱨ ᱩᱱᱟᱹᱜ ᱦᱚᱸ ᱜᱮᱭᱟᱱ ᱵᱟᱹᱱᱩᱜᱼᱟ ᱛᱟᱵᱚᱱ ᱟᱵᱚᱣᱟᱜ ᱢᱟ᱾ ᱛᱚ ᱚᱱᱟ ᱦᱤᱥᱟᱹᱵ ᱛᱮ ᱤᱱᱟᱹᱜ ᱜᱮ ᱛᱤᱧ ᱱᱟᱦᱟᱜ ᱟᱥᱟ᱾ ᱟᱯᱮ ᱡᱟᱦᱟᱸ ᱛᱤᱥ ᱯᱮ ᱡᱩᱲᱟᱹᱣ ᱛᱟᱵᱚᱱᱟ 10,000 ᱥᱟᱵᱥᱠᱨᱟᱭᱵᱚᱨ ᱟᱵᱚᱣᱟᱜ ᱜᱚᱲᱚ ᱥᱚᱯᱚᱦᱚᱫ ᱟᱠᱷᱲᱟ ᱪᱮᱱᱮᱞ ᱨᱮ, ᱤᱱᱟᱹ ᱦᱤᱞᱳᱜ ᱤᱧ ᱡᱚᱛᱚ ᱠᱟᱛᱷᱟ ᱨᱮᱱᱟᱜ ᱠᱩᱠᱞᱤᱧ ᱮᱢᱚᱜᱼᱟ, ᱯᱩᱨᱟᱹ ᱱᱤᱴ ᱮᱱᱰ ᱠᱞᱤᱭᱟᱨ ᱤᱧ ᱥᱮᱫ ᱠᱷᱚᱱᱟᱜ ᱜᱮ ᱱᱚᱣᱟ ᱵᱷᱤᱰᱤᱭᱳᱧ ᱟᱯᱞᱳᱰᱟ᱾ ᱟᱨ ᱟᱯᱮ ᱯᱮ ᱞᱟᱹᱭᱟ ᱪᱮ ᱵᱟᱝᱜᱮ ᱫᱟᱫᱟ ᱡᱟᱦᱟᱸ ᱠᱟᱛᱷᱟᱭ ᱞᱟᱹᱭ ᱞᱮᱫᱟ ᱥᱟᱹᱨᱤ ᱠᱟᱛᱷᱟ ᱜᱮ ᱞᱟᱹᱭ ᱞᱮᱫᱟ ᱪᱮ ᱮᱲᱮ ᱠᱮᱫ ᱞᱮᱭᱟ᱾ ᱡᱟᱦᱟᱸ ᱛᱤᱥ 10,000 ᱠᱚ ᱯᱩᱨᱟᱹᱜᱼᱟ, ᱤᱱᱟᱹ ᱦᱤᱞᱳᱜ ᱜᱮ, ᱚᱱᱟ ᱧᱤᱫᱟᱹ 12ᱴᱟ ᱦᱩᱭᱩᱜ, ᱧᱤᱫᱟᱹ 1ᱴᱟ ᱦᱩᱭᱩᱜ, ᱡᱟᱦᱟᱸ ᱦᱤᱞᱳᱜ ᱜᱮ ᱡᱩᱫᱤ 10,000 ᱠᱚ ᱯᱩᱨᱟᱹᱣ ᱮᱱᱟ, ᱤᱱᱟᱹ ᱦᱤᱞᱳᱜ ᱜᱮ ᱚᱱᱟ ᱵᱷᱤᱰᱤᱭᱳ ᱫᱚ ᱵᱮᱱᱟᱜᱼᱟ᱾ ᱤᱧ ᱫᱚ ᱵᱟᱹᱧ ᱵᱟᱛᱟᱣᱟ ᱪᱮ ᱧᱤᱫᱟᱹ ᱦᱩᱭ ᱟᱠᱟᱱᱟ 12ᱴᱟ ᱪᱮ ᱫᱤᱱ ᱵᱮᱲᱟ ᱦᱩᱭ ᱟᱠᱟᱱᱟ 3ᱴᱟ᱾ ᱡᱟᱦᱟᱸ ᱛᱤᱥ ᱠᱚ ᱯᱩᱨᱟᱹᱣᱟ, ᱤᱱᱟᱹ ᱦᱤᱞᱳᱜ ᱜᱮ ᱡᱚᱛᱚ ᱠᱩᱠᱞᱤ ᱨᱮᱱᱟᱜ ᱛᱮᱞᱟ ᱤᱧᱤᱧ ᱮᱢᱚᱜ ᱛᱟᱵᱚᱱᱟ᱾ ᱤᱱᱟᱹ ᱫᱷᱟᱹᱵᱤᱡ ᱛᱮ, ᱤᱱᱟᱹ ᱵᱷᱤᱛᱤᱨ ᱛᱮ, ᱚᱱᱟ ᱛᱟᱞᱟᱨᱮ ᱡᱟᱦᱟᱸ ᱛᱤᱱᱟᱹᱜ ᱴᱟᱭᱤᱢ ᱢᱮᱱᱟᱜᱼᱟ, ᱚᱱᱟ ᱴᱟᱭᱤᱢ ᱛᱮ ᱟᱯᱮ ᱟᱯᱮᱭᱟᱜ ᱠᱩᱠᱞᱤ ᱫᱚᱦᱚᱭ ᱯᱮ, ᱡᱚᱛᱚ ᱠᱩᱠᱞᱤ ᱨᱮᱱᱟᱜ ᱛᱮᱞᱟ ᱤᱧᱤᱧ ᱮᱢᱟ ᱡᱟᱦᱟᱸ ᱛᱤᱥ 10,000 ᱵᱚᱱ ᱯᱩᱨᱟᱹᱣᱟ᱾ ᱟᱨ ᱛᱟᱵᱚᱱ ᱜᱟᱛᱮ ᱠᱚ, ᱡᱟᱹᱥᱛᱤ ᱵᱟᱹᱧ ᱨᱚᱲᱟ, ᱛᱮᱦᱮᱧᱟᱜ ᱵᱞᱚᱜ ᱵᱷᱤᱰᱤᱭᱳ ᱫᱚ ᱱᱚᱰᱮ ᱜᱮᱵᱚᱱ ᱢᱩᱪᱟᱹᱫᱟ᱾ ᱢᱟ ᱛᱚᱵᱮ ᱜᱟᱛᱮ ᱠᱚ, ᱡᱚᱛᱚ ᱠᱚᱜᱮ ᱡᱚᱦᱟᱨ᱾